ᱛᱮᱭᱟᱨ ᱜᱮ ᱠᱷᱟᱡ ᱢᱟ ᱡᱟᱦᱟᱸᱭᱴᱟᱜ ᱚᱞᱪᱤᱠᱤ ᱨᱮᱱ ᱵᱷᱟᱥᱟ ᱵᱳᱭᱜᱟᱱᱤᱠ, ᱵᱷᱟᱥᱟᱵᱤᱫ ᱠᱚ ᱢᱮᱱᱟᱜ ᱠᱚᱣᱟ, ᱛᱚ ᱢᱟ ᱦᱤᱡᱩᱜ ᱯᱮ ᱟᱨ ᱢᱟ ᱛᱚᱨᱠ ᱯᱮ ᱟᱞᱮ ᱥᱚᱸᱜᱮ᱾ ᱟᱨ ᱪᱮᱞᱮᱧᱡᱽ ᱮᱠᱥᱮᱯᱴ ᱛᱟᱵᱚᱱ ᱯᱮ ᱟᱨ ᱰᱤᱵᱮᱴ ᱟᱵᱚᱱ ᱢᱮᱱᱛᱮ᱾ ᱮᱠᱫᱚᱢ ᱥᱟᱱᱛᱟᱞ ᱚᱱᱠᱟᱱ ᱠᱚ ᱢᱮᱱᱟᱜ ᱠᱚᱣᱟ, ᱨᱚᱲ ᱠᱚ ᱟᱫ ᱠᱟᱫᱟ, ᱟᱫᱚ ᱱᱩᱠᱩ ᱜᱮᱠᱚ ᱟᱫ ᱠᱟᱱᱟ᱾ ᱮᱭ, ᱮᱭ, ᱤᱝᱨᱮᱡᱽ ᱠᱤ ᱚᱞᱟᱫ, ᱡᱟᱵᱟᱱ ᱥᱟᱢᱵᱲᱟᱣ ᱠᱟᱛᱮ ᱯᱮ ᱨᱚᱲᱟ, ᱟᱨ ᱵᱟᱝᱠᱷᱟᱱ ᱟᱯᱮᱭᱟᱜ ᱚᱠᱟ ᱱᱟᱹᱛᱷᱩ ᱛᱮ ᱟᱯᱮ ᱯᱮ ᱨᱚᱲᱮᱫ ᱠᱟᱱᱟ, ᱚᱱᱟ ᱱᱟᱹᱛᱷᱩ ᱚᱨ ᱪᱟᱜᱟᱲ ᱠᱟᱛᱮ ᱚᱠᱟ ᱠᱚᱨᱮ ᱪᱷᱤᱛᱤᱨ ᱵᱤᱛᱤᱨ ᱞᱮ ᱜᱤᱰᱤ ᱠᱟᱛᱟ ᱯᱮᱭᱟ, ᱟᱯᱮ ᱦᱚᱸ ᱦᱩᱫᱤᱥ ᱛᱮ ᱵᱟᱝ ᱯᱮ ᱧᱟᱢ ᱫᱟᱲᱮᱭᱟᱜᱼᱟ᱾ ᱛᱚ ᱜᱟᱛᱮ ᱠᱚ, ᱤᱧ ᱵᱟᱲᱟᱭ ᱦᱚᱪᱚ ᱯᱮᱭᱟ, ᱛᱮᱦᱮᱧ ᱱᱚᱣᱟ ᱵᱷᱤᱰᱤᱭᱳ ᱨᱮ ᱵᱩᱡᱷᱟᱹᱣ ᱫᱟᱲᱮᱭᱟᱜᱼᱟ ᱯᱮ, ᱵᱟᱲᱟᱭ ᱫᱟᱲᱮᱭᱟᱜᱼᱟ ᱡᱮ ᱵᱚᱞᱮ ᱱᱩᱠᱩ ᱡᱟᱦᱟᱸ ᱰᱤᱵᱮᱴ ᱨᱮᱱᱟᱜ ᱠᱟᱛᱷᱟ ᱠᱚ ᱢᱮᱱ ᱦᱚᱪᱚ ᱞᱮᱫᱟ, ᱡᱮ ᱪᱮᱞᱮᱧᱡᱽ ᱠᱚ ᱮᱢ ᱞᱮᱱᱟ, ᱱᱚᱣᱟ ᱪᱮᱞᱮᱧᱡᱽ ᱛᱮᱦᱮᱧ ᱟᱵᱚ ᱥᱟᱱᱛᱟᱞ ᱯᱟᱨᱜᱟᱱᱟ ᱨᱮᱱ ᱦᱚᱲ ᱱᱟ ᱮᱠᱥᱮᱯᱴ ᱟᱠᱟᱫ ᱠᱚ᱾ ᱛᱮᱦᱮᱧ ᱟᱵᱚ ᱥᱟᱱᱛᱟᱞ ᱯᱟᱨᱜᱟᱱᱟ ᱨᱮᱱ ᱥᱮ ᱡᱟᱦᱟᱸ ᱟᱵᱚ ᱡᱟᱦᱟᱸ ᱛᱤᱱᱟᱹᱜ ᱜᱮ ᱵᱷᱟᱨᱚᱛ ᱫᱤᱥᱚᱢ ᱨᱮᱱ ᱥᱟᱱᱛᱟᱲ ᱢᱮᱱᱟᱜ ᱵᱚᱱᱟ, ᱡᱟᱦᱟᱸ ᱠᱚᱨᱮ ᱜᱮ ᱢᱮᱱᱟᱜ ᱯᱮ ᱛᱟᱵᱚᱱᱟ, ᱛᱮᱦᱮᱧ ᱱᱩᱠᱩ ᱥᱟᱭᱛᱟᱱ, ᱱᱩᱠᱩ ᱯᱟᱹᱯᱤ ᱢᱟᱹᱱᱢᱤᱭᱟᱜ ᱯᱟᱨᱫᱟ ᱵᱚᱱ ᱯᱷᱟᱸᱥ ᱛᱟᱠᱚᱣᱟ᱾ ᱞᱟᱦᱟ ᱵᱷᱤᱰᱤᱭᱳ ᱠᱚᱨᱮᱧ ᱞᱟᱹᱭ ᱠᱟᱜ ᱵᱚᱱ ᱜᱮᱭᱟ ᱡᱮ ᱵᱚᱞᱮ ᱱᱩᱠᱩ ᱫᱚ ᱢᱤᱫ ᱠᱟᱛᱷᱟ ᱛᱮ ᱢᱮᱱ ᱜᱟᱱᱚᱜᱼᱟ, ᱤᱝᱨᱮᱡᱟᱜ ᱢᱟᱭᱟᱢ ᱛᱮᱱ ᱜᱚᱲᱦᱚᱱᱟᱱ ᱰᱩᱯᱞᱤᱠᱮᱴ ᱥᱟᱱᱛᱟᱲ ᱠᱟᱱᱟ ᱠᱚ᱾ ᱱᱟᱦᱟᱜ ᱱᱩᱠᱩ ᱫᱚ ᱟᱵᱚᱨᱮᱱ ᱜᱩᱨᱩ ᱜᱚᱢᱠᱮᱭᱟᱜ ᱚᱞ ᱪᱤᱠᱤ ᱡᱟᱦᱟᱸ ᱞᱤᱯᱤ ᱠᱟᱱᱟ, ᱱᱟᱦᱟᱜ ᱵᱤᱨᱩᱫᱽ ᱨᱮ ᱦᱟᱨ ᱴᱟᱭᱤᱢ ᱠᱚ ᱛᱤᱸᱜᱩᱜᱼᱟ ᱟᱨ ᱦᱟᱨ ᱴᱟᱭᱤᱢ ᱡᱮ ᱩᱱᱠᱩ ᱵᱤᱨᱩᱫᱽ ᱛᱮᱜᱮ ᱠᱚ ᱛᱟᱦᱮᱱᱟ᱾ ᱠᱟᱨᱚᱱ ᱪᱮᱫᱟᱜ ᱥᱮ ᱩᱱᱠᱩ ᱠᱚ ᱵᱟᱲᱟᱭ ᱜᱮᱭᱟ, ᱚᱞ ᱪᱤᱠᱤ ᱞᱤᱯᱤ ᱡᱩᱫᱤ ᱢᱤᱫ ᱫᱚᱢ ᱱᱚᱰᱮ ᱥᱤᱠᱨᱤᱛᱤ ᱮᱢ ᱠᱟᱛᱮ ᱞᱟᱹᱜᱩ ᱞᱮᱱᱠᱷᱟᱡ, ᱱᱟᱦᱟᱜ ᱩᱱᱠᱩᱣᱟᱜ ᱛᱷᱟᱹᱨᱤ ᱫᱟᱠᱟ ᱵᱚᱱᱫᱚᱜ ᱛᱟᱠᱚᱣᱟ, ᱛᱷᱟᱹᱨᱤ ᱫᱟᱠᱟ ᱵᱟᱝ ᱠᱩᱞᱟᱹᱜ ᱛᱟᱠᱚᱣᱟ᱾ ᱫᱮᱵᱽᱱᱟᱜᱽᱨᱤ ᱟᱨ ᱨᱳᱢᱟᱱ ᱞᱤᱯᱤ ᱛᱮ ᱡᱟᱦᱟᱸ ᱫᱚ ᱩᱱᱠᱩ ᱠᱚ ᱠᱷᱚᱡᱚᱜ ᱠᱟᱱᱟ ᱟᱵᱚ ᱡᱷᱟᱲᱠᱷᱚᱸᱰ ᱯᱚᱱᱚᱛ ᱨᱮ ᱱᱚᱣᱟ ᱵᱷᱟᱥᱟ ᱥᱮ ᱥᱠᱨᱤᱯᱴ ᱦᱚᱸ ᱞᱟᱹᱜᱩ ᱛᱟᱦᱮᱱ ᱢᱟ᱾ ᱩᱱᱠᱩ ᱵᱟᱝ ᱠᱚ ᱠᱷᱚᱡᱚᱜ ᱠᱟᱱᱟ ᱡᱮ ᱚᱞ ᱪᱤᱠᱤ ᱞᱤᱯᱤ ᱱᱚᱣᱟ ᱟᱵᱚ ᱡᱷᱟᱲᱠᱷᱚᱸᱰ ᱯᱚᱱᱚᱛ ᱨᱮ ᱪᱟᱹᱞᱩᱜ ᱢᱟ᱾ ᱴᱷᱤᱠ ᱜᱮᱭᱟ, ᱱᱩᱠᱩ ᱮᱢᱚᱱᱤ ᱜᱟᱱᱰᱨᱟ ᱛᱤᱡᱩ ᱠᱟᱱᱟ ᱠᱚ, ᱱᱟᱦᱟᱜ ᱟᱹᱰᱤ ᱠᱤᱪᱷᱩ ᱜᱟᱱ ᱦᱚᱲ ᱢᱮᱱᱟᱜ ᱠᱚᱣᱟ ᱱᱟᱦᱟᱜ ᱟᱵᱚᱣᱟᱜ ᱥᱟᱱᱛᱟᱞ ᱥᱚᱢᱟᱡᱽ ᱨᱮᱱᱟᱜ ᱡᱟᱦᱟᱸ ᱚᱞ ᱪᱤᱠᱤ ᱞᱤᱯᱤ ᱠᱟᱱᱟ, ᱡᱟᱦᱟᱸᱭ ᱟᱵᱚᱨᱮᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱱᱟᱦᱟᱜ ᱮ ᱚᱞ ᱟᱠᱟᱫᱼᱟ, ᱱᱟᱦᱟᱜ ᱚᱱᱟ ᱪᱮᱛᱟᱱ ᱨᱮ ᱦᱟᱨ ᱴᱟᱭᱤᱢ ᱱᱩᱠᱩ ᱚᱛᱛᱟᱪᱟᱨ ᱠᱚ ᱞᱟᱜᱟᱣᱮᱫ ᱠᱟᱱᱟ, ᱥᱮ ᱫᱤᱥᱚᱢ ᱨᱮ ᱡᱟᱵ ᱜᱮ ᱞᱟᱹᱜᱩ ᱥᱮᱱᱟᱜ ᱵᱚᱱ ᱪᱮᱥᱴᱟᱭᱮᱫ ᱠᱟᱱᱟ, ᱩᱱ ᱴᱟᱭᱤᱢ ᱜᱮ ᱱᱩᱠᱩ ᱠᱚ ᱵᱤᱨᱳᱫᱮᱫ ᱠᱟᱱᱟ᱾ ᱡᱮ ᱵᱚᱞᱮ ᱛᱤᱦᱤᱧ ᱩᱱᱠᱩ ᱤᱱ ᱦᱤᱞᱳᱜ, ᱡᱟᱦᱟᱸ ᱦᱤᱞᱳᱜ ᱟᱵᱚ ᱪᱩᱱᱚᱛᱤ ᱠᱚ ᱮᱢᱟᱜ ᱵᱚᱱ ᱛᱟᱦᱮᱱᱟ, ᱪᱮᱞᱮᱧᱡᱽ ᱠᱚ ᱮᱢᱟᱜ ᱵᱚᱱ ᱛᱟᱦᱮᱱᱟ, ᱩᱱᱠᱩ ᱫᱚᱠᱚ ᱦᱩᱫᱤᱥᱚᱜ ᱠᱟᱱ ᱛᱟᱦᱮᱱᱟ ᱡᱮ ᱵᱚᱞᱮ ᱱᱩᱠᱩ ᱥᱟᱱᱛᱟᱞ ᱯᱟᱨᱜᱟᱱᱟ ᱨᱮᱱ ᱦᱚᱲ ᱡᱟᱦᱟᱸ ᱛᱤᱱᱟᱹᱜ ᱜᱮ ᱢᱮᱱᱟᱜ ᱠᱚᱣᱟ, ᱱᱩᱠᱩ ᱫᱚ ᱯᱟᱥᱮᱡ ᱥᱟᱝᱠᱟ ᱦᱚᱨᱚᱜ ᱠᱟᱛᱮ ᱠᱚ ᱡᱟᱹᱯᱤᱫ ᱟᱠᱟᱫ, ᱱᱚᱣᱟ ᱠᱚ ᱦᱩᱫᱤᱥ ᱠᱟᱱ ᱛᱟᱦᱮᱱᱟ᱾ ᱛᱚᱵᱮ ᱱᱩᱠᱩ ᱵᱟᱠᱚ ᱦᱩᱫᱤᱥ ᱠᱟᱜᱼᱟ ᱡᱮ ᱵᱚᱞᱮ ᱥᱟᱱᱛᱟᱞ ᱯᱟᱨᱜᱟᱱᱟ ᱠᱚ ᱠᱷᱚᱡ ᱜᱮ ᱟᱠᱚ ᱠᱚ ᱡᱟᱱᱟᱢ ᱟᱠᱟᱱᱟ᱾ ᱩᱱᱠᱩ ᱡᱮ ᱠᱟᱹᱴᱤᱡ ᱠᱚᱠᱚ ᱦᱟᱨᱟᱭᱮᱱᱟ, ᱡᱚᱢ ᱠᱟᱛᱮ ᱠᱚ ᱦᱟᱨᱟ ᱵᱩᱨᱩᱭᱮᱱᱟ, ᱱᱩᱱᱟᱹᱜ ᱜᱟᱱ ᱱᱚᱠᱨᱤ ᱪᱟᱹᱠᱨᱤ ᱫᱟᱠᱚ, ᱮᱥᱴᱤ ᱠᱳᱴᱟ ᱨᱮᱱᱟᱜ ᱥᱟᱱᱟᱢ ᱥᱤᱴ ᱠᱚ ᱫᱚᱠᱷᱚᱞ ᱪᱟᱵᱟᱣ ᱠᱟᱜᱼᱟ ᱱᱟᱦᱟᱜ ᱥᱟᱱᱛᱟᱞ ᱯᱟᱨᱜᱟᱱᱟ ᱠᱷᱚᱡ ᱜᱮ, ᱮᱥᱴᱤ ᱠᱳᱴᱟ ᱠᱷᱚᱡ᱾ ᱴᱷᱤᱠ ᱜᱮᱭᱟ, ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱜᱟᱛᱮ ᱠᱚ, ᱱᱩᱠᱩ ᱥᱩᱠᱨᱤ ᱱᱟᱹᱛᱷᱩ ᱥᱩᱣᱟᱹᱨ ᱵᱟᱪᱪᱟ ᱡᱮ ᱵᱚᱞᱮ ᱟᱯᱱᱟᱨᱟᱜ ᱦᱟᱠ ᱚᱠᱟᱴᱟᱜ ᱠᱟᱱᱟ, ᱟᱯᱱᱟᱨᱟᱜ ᱦᱟᱠ ᱠᱚ ᱨᱮᱡ ᱤᱫᱤᱭᱮᱫ ᱵᱚᱱᱟ ᱟᱨ ᱡᱚᱵᱚᱨᱡᱚᱥᱛᱤ ᱨᱮᱡ ᱠᱟᱛᱮ ᱟᱠᱚ ᱠᱚ ᱱᱚᱠᱨᱤ ᱪᱟᱹᱠᱨᱤᱭᱮᱫ ᱠᱟᱱᱟ᱾ ᱟᱨ ᱛᱷᱚᱲᱟ ᱜᱟᱱ ᱦᱚᱸ ᱞᱟᱡᱟᱣ ᱵᱟᱹᱱᱩᱜ ᱛᱟᱠᱚᱣᱟ ᱥᱮ ᱥᱚᱨᱚᱢ ᱵᱟᱹᱱᱩᱜ ᱛᱟᱠᱚᱣᱟ ᱡᱮ ᱵᱚᱞᱮ ᱮᱥᱴᱤ ᱠᱳᱴᱟ ᱨᱮᱱᱟᱜ ᱪᱟᱹᱠᱨᱤ ᱥᱮ ᱱᱚᱠᱨᱤ ᱡᱚᱢ ᱠᱟᱛᱮ ᱜᱮ ᱛᱮᱦᱮᱧ ᱱᱟᱦᱟᱜ ᱮᱥᱴᱤ ᱪᱮᱛᱟᱱ ᱨᱮᱜᱮ ᱚᱛᱛᱟᱪᱟᱨ ᱥᱮ ᱡᱩᱞᱩᱢ ᱠᱚ ᱞᱟᱜᱟᱣᱮᱫ ᱠᱟᱱᱟ, ᱥᱮ ᱡᱟᱦᱟᱱᱟᱜ ᱜᱮ ᱮᱥᱴᱤ ᱥᱚᱢᱟᱡᱽ ᱨᱮᱱ ᱡᱮ ᱪᱮᱠᱟᱭ ᱠᱚ ᱢᱮᱱᱮᱫ ᱠᱟᱱᱟ, ᱢᱮᱱᱠᱷᱟᱱ ᱱᱩᱠᱩ ᱦᱟᱨ ᱴᱟᱭᱤᱢ ᱵᱤᱨᱩᱫᱽ ᱨᱮᱠᱚ ᱛᱤᱸᱜᱩᱜ ᱠᱟᱱᱟ᱾ ᱴᱷᱤᱠ ᱜᱮᱭᱟ, ᱛᱚ ᱭᱟᱨ ᱜᱟᱛᱮ ᱠᱚ, ᱱᱚᱣᱟ ᱡᱟᱦᱟᱸ ᱵᱷᱤᱰᱤᱭᱳ ᱠᱟᱱᱟ, ᱱᱚᱣᱟ ᱵᱷᱤᱰᱤᱭᱳ ᱨᱮᱯᱮ ᱵᱩᱡᱷᱟᱹᱣ ᱧᱟᱢ ᱫᱟᱲᱮᱭᱟᱜᱼᱟ ᱡᱮ ᱡᱟᱦᱟᱸ ᱪᱩᱱᱚᱣᱛᱤ ᱠᱚ ᱮᱢ ᱞᱮᱱᱟ, ᱡᱟᱦᱟᱸ ᱪᱮᱞᱮᱧᱡᱽ ᱠᱚ ᱮᱢ ᱞᱮᱱᱟ, ᱚᱱᱟ ᱪᱮᱞᱮᱧᱡᱽ ᱟᱵᱚ ᱥᱟᱱᱛᱟᱞ ᱯᱟᱨᱜᱟᱱᱟ ᱨᱮᱱ ᱦᱚᱲ ᱠᱚ ᱮᱠᱥᱮᱯᱴ ᱠᱟᱜᱼᱟ ᱟᱨ ᱚᱱᱟ ᱨᱮᱱᱟᱜ ᱡᱚᱵᱟᱵ ᱮᱢᱟᱜ ᱞᱟᱹᱜᱤᱫ ᱛᱮᱦᱚᱸ ᱢᱚᱧᱡᱩᱨ ᱢᱮᱱᱟᱜ ᱠᱚᱣᱟ᱾ ᱥᱮ ᱚᱱᱟ ᱞᱮᱠᱟᱛᱮ ᱟᱵᱚ ᱥᱟᱱᱟᱢ ᱫᱤᱥᱚᱢ ᱦᱚᱲ ᱩᱱᱠᱩ ᱠᱚ ᱵᱟᱲᱟᱭ ᱦᱚᱪᱚ ᱟᱠᱟᱫ ᱵᱚᱱᱟ ᱟᱨ ᱠᱚ ᱵᱩᱡᱷᱟᱹᱣ ᱦᱚᱪᱚ ᱟᱠᱟᱫ ᱵᱚᱱᱟ ᱡᱮ ᱵᱚᱞᱮ ᱚᱱᱟ ᱠᱚ ᱢᱮᱛᱟ ᱠᱚ ᱠᱟᱱᱟ ᱩᱱᱠᱩ, ᱢᱟ ᱟᱯᱮ ᱢᱤᱫ ᱫᱤᱱ ᱦᱤᱞᱳᱜ ᱞᱮ ᱰᱮᱴ ᱫᱟ ᱟᱨ ᱢᱤᱫᱴᱟᱝ ᱥᱚᱢᱚᱭ ᱠᱚ ᱮᱢᱟ ᱠᱚ ᱠᱟᱱᱟ, ᱢᱤᱫᱴᱟᱝ ᱡᱟᱭᱜᱟ ᱠᱚ ᱞᱟᱹᱭ ᱟᱠᱚ ᱠᱟᱱᱟ, ᱱᱟᱦᱟᱜ ᱚᱱᱟ ᱡᱟᱭᱜᱟ ᱨᱮ ᱦᱤᱡᱩᱜᱚᱜ ᱛᱟᱵᱚᱱ ᱯᱮ ᱟᱨ ᱟᱞᱮ ᱥᱟᱶᱛᱮ ᱰᱤᱵᱮᱴ ᱯᱮ᱾ ᱥᱟᱱᱛᱟᱞ ᱯᱟᱨᱜᱟᱱᱟ ᱨᱮᱱ ᱦᱚᱲ ᱱᱚᱣᱟ ᱠᱚ ᱢᱮᱱ ᱦᱚᱪᱚ ᱟᱠᱟᱫᱼᱟ᱾ ᱛᱚ ᱱᱩᱠᱩ ᱡᱟᱦᱟᱸᱭ ᱟᱵᱚ ᱥᱟᱱᱛᱟᱞ ᱯᱟᱨᱜᱟᱱᱟ ᱨᱮᱱ ᱥᱚᱛᱨᱩ ᱥᱮ ᱫᱩᱥᱢᱟᱱ ᱵᱚᱱ ᱢᱮᱱ ᱫᱟᱲᱮ ᱠᱚᱣᱟ, ᱡᱮ ᱟᱵᱚ ᱵᱚᱭᱦᱟ ᱨᱩᱯ ᱛᱮ ᱫᱩᱥᱢᱟᱱ ᱵᱚᱱ ᱟᱹᱥᱩᱞᱮᱫ ᱠᱚᱣᱟ, ᱡᱮᱦᱮᱛᱩ ᱟᱵᱚᱣᱟᱜ ᱦᱟᱨ ᱠᱟᱹᱢᱤ ᱨᱮ, ᱦᱟᱨ ᱴᱟᱭᱤᱢ ᱨᱮ ᱱᱩᱠᱩ ᱟᱵᱚ ᱥᱟᱶᱛᱮ ᱥᱚᱛᱨᱩᱛᱟ ᱥᱮ ᱫᱩᱥᱢᱟᱱᱤ ᱠᱚ ᱠᱟᱹᱢᱤᱭᱮᱫ ᱠᱟᱱᱟ᱾ ᱛᱚ ᱯᱮ ᱵᱩᱡᱷᱟᱹᱣ ᱫᱟᱲᱮᱭᱟᱜ ᱠᱟᱱᱟ ᱜᱟᱛᱮ ᱠᱚ, ᱡᱮ ᱛᱤᱱᱟᱹᱜ ᱜᱟᱱ ᱟᱵᱚ ᱥᱚᱸᱜᱮ ᱥᱚᱛᱨᱩᱛᱟ ᱠᱚ ᱠᱟᱹᱢᱤᱭᱮᱫ ᱠᱟᱱᱟ᱾ ᱢᱮᱱᱠᱷᱟᱱ ᱟᱠᱚᱨᱮᱱ ᱡᱟᱦᱟᱸᱭ ᱦᱚᱲ ᱡᱩᱫᱤ ᱠᱳᱱᱳ ᱚᱥᱩᱵᱤᱫᱷᱟ ᱨᱮᱠᱚ ᱯᱟᱲᱟᱣ ᱞᱮᱱᱠᱷᱟᱱ, ᱵᱤᱯᱚᱫ ᱨᱮᱠᱚ ᱯᱟᱲᱟᱣ ᱞᱮᱱᱠᱷᱟᱱ, ᱩᱱ ᱜᱷᱟᱹᱲᱤᱡ ᱫᱚ ᱱᱟᱦᱟᱜ ᱥᱟᱱᱛᱟᱞ ᱯᱟᱨᱜᱟᱱᱟ ᱥᱮ ᱥᱟᱱᱛᱟᱞ ᱯᱟᱨᱜᱟᱱᱟ ᱴᱷᱮᱱ ᱜᱮ ᱱᱟᱦᱟᱜ ᱜᱚᱲᱚ ᱠᱚ ᱠᱷᱚᱡᱚᱜᱼᱟ᱾ ᱱᱚᱝᱠᱟ ᱟᱭᱢᱟ ᱫᱚᱢ ᱧᱮᱞ ᱠᱟᱱᱟ, ᱢᱤᱫ ᱫᱚᱢ, ᱵᱟᱨ ᱫᱚᱢ, ᱯᱮ ᱫᱚᱢ ᱨᱮᱱᱟᱜ ᱠᱟᱛᱷᱟ ᱫᱚ ᱵᱟᱝᱟ, ᱱᱟᱦᱟᱜ ᱟᱭᱢᱟ ᱫᱚᱢ ᱧᱮᱞ ᱠᱟᱱᱟ ᱡᱮ ᱥᱟᱱᱛᱟᱞ ᱯᱟᱨᱜᱟᱱᱟ ᱴᱷᱮᱱ ᱠᱷᱚᱡ ᱟᱹᱰᱤ ᱟᱭᱢᱟ ᱫᱚᱢ ᱱᱚᱝᱠᱟ ᱜᱚᱲᱚ ᱫᱟᱲᱮ ᱠᱚ ᱠᱷᱚᱡ ᱠᱟᱱᱟ ᱟᱨ ᱟᱵᱚ ᱥᱟᱱᱛᱟᱞ ᱯᱟᱨᱜᱟᱱᱟ ᱨᱮᱱ ᱦᱚᱲ ᱠᱚ ᱪᱟᱞᱟᱣ ᱠᱟᱱᱟ ᱟᱨ ᱠᱚ ᱜᱚᱲᱚ ᱠᱚ ᱮᱢᱟᱣ ᱟᱠᱟᱫ ᱠᱚᱣᱟ᱾ ᱴᱷᱤᱠ ᱜᱮᱭᱟ, ᱛᱚ ᱪᱚᱞᱚ ᱮᱱᱠᱷᱟᱱ ᱜᱟᱛᱮ ᱠᱚ, ᱵᱟᱠᱣᱟᱥ ᱵᱟᱝ ᱠᱟᱛᱮ ᱡᱮ ᱵᱚᱞᱮ ᱚᱠᱟ ᱡᱮ ᱪᱮᱞᱮᱧᱡᱽ ᱠᱚ ᱮᱠᱥᱮᱯᱴ ᱠᱮᱫᱟ ᱟᱵᱚ ᱥᱟᱱᱛᱟᱞ ᱯᱟᱨᱜᱟᱱᱟ ᱨᱮᱱ ᱜᱟᱹᱠᱷᱩᱲᱤᱭᱟᱹ ᱫᱟᱫᱟ ᱛᱟᱠᱚ ᱥᱮ ᱵᱚᱭᱦᱟ ᱛᱟᱠᱚ ᱵᱚᱱ ᱢᱮᱱ ᱫᱟᱲᱮᱭᱟᱜᱼᱟ, ᱥᱮ ᱜᱚᱢᱠᱮ ᱠᱚ, ᱛᱚ ᱟᱵᱚᱨᱮᱱ ᱢᱟᱦᱟᱥᱚᱭ ᱡᱟᱦᱟᱸᱭ ᱢᱮᱱᱟᱜ ᱠᱚᱣᱟ, ᱪᱮᱞᱮᱧᱡᱽ ᱠᱚ ᱮᱠᱥᱮᱯᱴ ᱠᱮᱫᱟ᱾ ᱛᱚ ᱚᱱᱟ ᱮᱠᱥᱮᱯᱴ ᱡᱟᱦᱟᱸ ᱵᱷᱤᱰᱤᱭᱳ ᱠᱟᱱᱟ, ᱩᱱᱠᱩ ᱡᱟᱦᱟᱸ ᱵᱮᱱᱟᱣ ᱠᱟᱛᱮ ᱠᱚ ᱟᱲᱟᱜ ᱟᱠᱟᱫᱼᱟ, ᱚᱱᱟᱜᱮ ᱯᱟᱹᱦᱤᱞ ᱵᱚᱱ ᱧᱮᱞ ᱢᱟᱲᱟᱝᱟ, ᱟᱨ ᱵᱟᱝᱠᱷᱟᱱ ᱪᱮᱫ ᱦᱚᱸ ᱵᱟᱝ ᱵᱚᱱ ᱵᱩᱡᱷᱟᱹᱣ ᱫᱟᱲᱮᱭᱟᱜ ᱠᱟᱱᱟ᱾ ᱪᱚᱞᱚ ᱮᱱᱠᱷᱟᱱ ᱜᱟᱛᱮ ᱠᱚ, ᱚᱱᱟ ᱡᱟᱦᱟᱸ ᱵᱷᱤᱰᱤᱭᱳ ᱠᱞᱤᱯ ᱢᱮᱱᱟᱜᱼᱟ, ᱚᱸᱰᱮ ᱵᱚᱱ ᱧᱮᱞ ᱯᱟᱹᱦᱤᱞ ᱠᱟᱜ ᱜᱮ, ᱟᱨ ᱵᱟᱝᱠᱷᱟᱱ ᱪᱮᱫ ᱦᱚᱸ ᱵᱟᱝ ᱵᱚᱱ ᱵᱩᱡᱷᱟᱹᱣᱟ᱾ ᱱᱚᱣᱟ ᱞᱤᱯᱤ ᱚᱵᱳᱭᱜᱟᱱᱤᱠ ᱜᱮᱭᱟ ᱥᱮ ᱜᱟᱞᱟᱛ ᱜᱮᱭᱟ, ᱮᱱᱠᱷᱟᱱ ᱫᱚ ᱛᱮᱦᱮᱧ ᱫᱚ ᱟᱯᱮ ᱪᱮᱫᱟᱜ ᱵᱟᱯᱮ ᱵᱮᱱᱟᱣ ᱟᱠᱟᱫ ᱢᱤᱫᱴᱟᱝ ᱜᱟᱱ? ᱟᱯᱮ ᱵᱮᱱᱟᱣ ᱛᱟᱵᱚᱱ ᱯᱮ᱾ ᱦᱳᱭ, ᱚᱱᱟ ᱫᱚ ᱥᱟᱹᱨᱤ ᱠᱟᱛᱷᱟ ᱜᱮ᱾ ᱟᱨ ᱢᱟᱲᱟᱝ ᱟᱜ ᱵᱷᱤᱰᱤᱭᱳ ᱨᱮ ᱠᱤᱪᱷᱩ, ᱢᱟᱱᱮ ᱫᱤᱱ ᱠᱟᱞᱚᱢ ᱯᱟᱞᱮ ᱥᱮ ᱠᱤᱪᱷᱩ ᱥᱟᱞ ᱢᱟᱲᱟᱝ ᱦᱚᱸ ᱱᱚᱝᱠᱟ ᱢᱤᱫᱴᱟᱝ ᱰᱤᱵᱮᱴ ᱪᱟᱞᱟᱜ ᱠᱟᱱ ᱛᱟᱦᱮᱸᱱᱟ ᱚᱞᱪᱤᱠᱤ ᱵᱟᱨᱮᱛᱮ᱾ ᱮᱱᱠᱷᱟᱱ ᱩᱱ ᱥᱚᱢᱚᱭ ᱠᱤᱪᱷᱩ ᱟᱵᱚ ᱥᱮᱫ ᱨᱮᱱ ᱠᱚ ᱪᱮᱞᱮᱧᱡᱽ ᱞᱮᱜᱼᱟ, ᱟᱵᱚ ᱦᱚᱸᱵᱚ ᱪᱮᱞᱮᱧᱡᱽ ᱞᱮᱜᱼᱟ ᱡᱮ ᱪᱮᱞᱮᱧᱡᱽ ᱮᱠᱥᱮᱯᱴ ᱛᱟᱵᱚᱱ ᱯᱮ ᱟᱨ ᱰᱤᱵᱮᱴ ᱟᱵᱚᱱ ᱢᱮᱱᱛᱮ᱾ ᱮᱱᱠᱷᱟᱱ ᱱᱤᱛᱚᱜ ᱚᱱᱟ ᱟᱯᱮ ᱯᱮ ᱮᱦᱚᱵ ᱟᱠᱟᱫᱼᱟ, ᱮᱱᱠᱷᱟᱱ ᱚᱱᱟ ᱵᱟᱨᱮᱛᱮ ᱢᱟᱱᱮ ᱟᱠᱚ ᱠᱚ ᱪᱮᱞᱮᱧᱡᱽ ᱟᱠᱟᱫ ᱠᱚ, ᱮᱱᱠᱷᱟᱱ ᱚᱱᱟ ᱵᱟᱨᱮᱛᱮ ᱪᱮᱫ ᱯᱮ ᱞᱟᱹᱭᱟ? ᱟᱵᱚ ᱫᱚ ᱮᱠᱥᱮᱯᱴ ᱟᱠᱟᱫ ᱜᱮᱭᱟᱵᱚᱱ, ᱟᱨ ᱯᱩᱨᱟᱹ ᱠᱚᱱᱯᱷᱤᱰᱮᱱᱥ ᱢᱮᱱᱟᱜᱼᱟ ᱡᱮ ᱡᱟᱭᱜᱟ ᱟᱨ ᱥᱚᱢᱚᱭ ᱟᱞᱮ ᱞᱮ ᱛᱟᱹᱭ ᱟᱞᱮ, ᱟᱯᱮ ᱠᱷᱟᱹᱞᱤ ᱴᱟᱭᱤᱢ ᱚᱰᱚᱠ ᱯᱮ ᱟᱨ ᱦᱤᱡᱩᱜ ᱯᱮ ᱛᱟᱵᱚᱱ᱾ ᱡᱟᱦᱟᱸ ᱛᱤᱱᱟᱹᱜ ᱜᱮ ᱥᱟᱯᱳᱨᱴ ᱨᱮ ᱢᱮᱱᱟᱜ ᱠᱚᱣᱟ, ᱟᱵᱚ ᱡᱟᱦᱟᱸ ᱛᱤᱱᱟᱹᱜ ᱯᱩᱨᱟᱹ ᱣᱟᱨᱞᱰ ᱨᱮᱱ ᱦᱚᱲ ᱟᱵᱚ ᱱᱚᱣᱟ ᱚᱞᱪᱤᱠᱤ ᱥᱟᱯᱳᱨᱴ ᱨᱮ ᱦᱮᱱᱟᱜ ᱠᱚᱣᱟ, ᱣᱟᱨᱞᱰ ᱨᱮᱱ ᱦᱚᱲ ᱵᱚᱱ ᱱᱮᱣᱛᱟ ᱠᱚᱣᱟ, ᱦᱤᱡᱩᱜ ᱢᱟᱠᱚ ᱡᱮ ᱰᱤᱵᱮᱴ ᱨᱮ᱾ ᱟᱨ ᱡᱟᱦᱟᱸᱭ ᱠᱚ, ᱡᱟᱦᱟᱸᱭ ᱥᱟᱱᱛᱷᱟᱞ ᱯᱟᱨᱜᱟᱱᱟ ᱨᱮᱱ ᱠᱚ ᱵᱤᱨᱳᱫᱷᱮᱜᱼᱟ, ᱩᱱᱠᱩ ᱟᱨ ᱥᱟᱱᱛᱷᱟᱞ ᱯᱟᱨᱜᱟᱱᱟ ᱨᱮᱱ ᱡᱟᱦᱟᱸᱭ ᱠᱚ ᱥᱟᱯᱳᱨᱴ ᱨᱮ ᱢᱮᱱᱟᱜ ᱠᱚᱣᱟ, ᱩᱱᱠᱩ ᱦᱚᱸ ᱛᱟᱵᱚᱱ ᱦᱤᱡᱩᱜ ᱯᱮ᱾ ᱟᱨ ᱦᱮᱡ ᱠᱟᱛᱮᱱ ᱟᱵᱚ ᱛᱮᱦᱮᱧ ᱥᱟᱯᱳᱨᱴ ᱨᱮᱫᱚ ᱠᱷᱟᱹᱞᱤ ᱡᱷᱟᱲᱠᱷᱚᱸᱰ ᱥᱩᱢᱩᱝ ᱨᱮᱱ ᱫᱚ ᱵᱟᱝᱟ, ᱩᱲᱤᱥᱥᱟ ᱨᱮᱱ ᱢᱮᱱᱟᱜ ᱠᱚᱣᱟ, ᱵᱮᱝᱜᱚᱞ ᱨᱮᱱ ᱢᱮᱱᱟᱜ ᱠᱚᱣᱟ, ᱵᱤᱦᱟᱨ ᱨᱮᱱ ᱢᱮᱱᱟᱜ ᱠᱚᱣᱟ, ᱟᱥᱟᱢ ᱨᱮᱱ ᱢᱮᱱᱟᱜ ᱠᱚᱣᱟ, ᱱᱮᱯᱟᱞ ᱨᱮᱱ ᱢᱮᱱᱟᱜ ᱠᱚᱣᱟ, ᱥᱮ ᱵᱷᱩᱴᱟᱱ ᱨᱮᱱ ᱥᱟᱱᱛᱟᱲ ᱢᱮᱱᱟᱜ ᱠᱚᱣᱟ, ᱥᱮ ᱵᱟᱝᱟ ᱵᱟᱝᱞᱟᱫᱮᱥ ᱨᱮᱱ ᱢᱮᱱᱟᱜ ᱠᱚᱣᱟ, ᱡᱚᱛᱚ ᱟᱵᱚ ᱡᱚᱛᱚ welcome ᱜᱮᱭᱟ᱾ ᱟᱯᱮ ᱦᱤᱡᱩᱜ, ᱡᱚᱛᱚ ᱦᱚᱲ ᱵᱚᱱ ᱱᱮᱣᱛᱟ ᱠᱚᱣᱟ, ᱦᱤᱡᱩᱜ ᱟᱠᱚ, ᱟᱵᱚ ᱵᱚᱱ ᱫᱩᱲᱩᱵᱼᱟ, ᱟᱨ ᱫᱩᱲᱩᱵ ᱠᱟᱛᱮᱱ ᱡᱟᱦᱟᱸᱭ ᱠᱚ ᱵᱤᱨᱳᱫᱷᱮᱜᱼᱟ ᱩᱱᱠᱩ ᱥᱟᱶ ᱴᱚᱠ ᱟᱵᱚᱱ ᱥᱮ ᱰᱤᱵᱮᱴ ᱟᱵᱚᱱ, ᱚᱱᱟ ᱡᱚᱛᱚ ᱡᱟᱦᱟᱸ ᱛᱤᱱᱟᱹᱜ ᱵᱤᱨᱳᱫᱷ ᱨᱮ ᱢᱮᱱᱟᱜ ᱠᱚᱣᱟ ᱩᱱᱠᱩ welcome ᱜᱮᱭᱟ᱾ ᱟᱯᱮ ᱴᱟᱭᱤᱢ ᱟᱨ ᱥᱚᱢᱚᱭ ᱟᱞᱮ ᱱᱟᱦᱟᱜ ᱞᱮ ᱮᱢᱟ ᱦᱟᱯᱮᱭᱟ, ᱟᱯᱮ ᱦᱤᱡᱩᱜ ᱯᱮ ᱛᱟᱵᱚᱱ᱾ ᱟᱨ ᱡᱟᱦᱟᱸ ᱛᱤᱱᱟᱹᱜ ᱜᱮ ᱥᱚᱢᱚᱨᱛᱷᱚᱱ ᱨᱮ ᱢᱮᱱᱟᱜ ᱠᱚᱣᱟ, ᱢᱮᱱᱟᱜ ᱵᱚᱱᱟ, ᱩᱱᱠᱩ ᱠᱚᱦᱚᱸ ᱡᱚᱛᱚ ᱦᱚᱦᱚ ᱟᱠᱚ ᱦᱩᱭᱩᱜᱼᱟ᱾ ᱟᱨ ᱫᱩᱲᱩᱵ ᱠᱟᱛᱮᱱ ᱟᱵᱚ ᱱᱚᱣᱟ ᱪᱮᱛᱟᱱ ᱨᱮ ᱰᱤᱵᱮᱴ ᱦᱩᱭᱩᱜᱼᱟ᱾ ᱠᱷᱟᱹᱞᱤ ᱵᱷᱤᱰᱤᱭᱳ ᱵᱮᱱᱟᱣ ᱠᱟᱛᱮ ᱥᱳᱥᱟᱞ ᱢᱤᱰᱤᱭᱟ ᱨᱮ ᱟᱲᱟᱜ ᱥᱮ ᱵᱷᱩ ᱵᱟᱲᱟ, ᱱᱚᱣᱟ ᱫᱚ ᱵᱮᱥ ᱡᱤᱱᱤᱥ ᱫᱚ ᱵᱟᱝ ᱠᱟᱱᱟ᱾ ᱩᱱᱠᱩ ᱫᱚ ᱱᱚᱣᱟ ᱞᱤᱧ ᱢᱮᱛᱟ ᱠᱚᱣᱟ, ᱮ ᱵᱚᱭᱦᱟ, ᱡᱟᱦᱟᱸᱭ ᱟᱭᱳ, ᱡᱟᱦᱟᱸᱭ ᱮᱸᱜᱟᱛ ᱟᱢᱮ ᱡᱟᱱᱟᱢ ᱠᱮᱫ ᱢᱮᱭᱟ ᱟᱨ ᱵᱟᱵᱟᱭ ᱦᱚᱸᱭ ᱯᱟᱲᱚᱠ ᱠᱮᱫ ᱢᱮᱭᱟ, ᱩᱱᱠᱤᱱ ᱡᱟᱦᱟᱸᱭ ᱠᱤᱱ ᱦᱟᱨᱟ ᱵᱩᱨᱩ ᱠᱮᱫ ᱢᱮᱭᱟ ᱠᱤᱱ ᱟᱨ ᱠᱤᱱ ᱯᱟᱲᱚᱠ ᱠᱮᱫ ᱢᱮᱭᱟ, ᱩᱱᱠᱤᱱ ᱡᱟᱹᱛᱤ ᱢᱮᱱᱛᱮ ᱠᱤᱱ ᱮᱢᱟᱫ ᱢᱮ ᱛᱟᱦᱮᱱ ᱥᱟᱱᱛᱟᱲ, ᱟᱨ ᱯᱟᱹᱨᱤᱥ ᱠᱤᱱ ᱪᱟᱞᱟᱫ ᱢᱮ ᱛᱟᱦᱮᱱ, ᱩᱱᱠᱤᱱ ᱡᱟᱦᱟᱸᱭ ᱠᱤᱱ ᱦᱟᱨᱟ ᱵᱩᱨᱩ ᱠᱮᱫ ᱢᱮᱭᱟ ᱠᱤᱱ ᱟᱨ ᱠᱤᱱ ᱯᱟᱲᱚᱠ ᱠᱮᱫ ᱢᱮᱭᱟ, ᱩᱱᱠᱤᱱ ᱡᱟᱹᱛᱤ ᱢᱮᱱᱛᱮ ᱠᱤᱱ ᱮᱢᱟᱫ ᱢᱮ ᱛᱟᱦᱮᱱ ᱥᱟᱱᱛᱟᱲ, ᱟᱨ ᱯᱟᱹᱨᱤᱥ ᱠᱤᱱ ᱪᱟᱞᱟᱫ ᱢᱮ ᱛᱟᱦᱮᱱ᱾ ᱛᱚ ᱡᱟᱦᱟᱸ ᱡᱟᱹᱛᱤ ᱨᱮ ᱡᱟᱱᱟᱢ ᱠᱟᱛᱮ, ᱡᱟᱦᱟᱸ ᱫᱷᱚᱨᱚᱢ ᱨᱮ ᱡᱟᱱᱟᱢ ᱠᱟᱛᱮᱢ ᱦᱟᱨᱟ ᱵᱩᱨᱩᱭᱮᱱᱟ, ᱚᱱᱟ ᱫᱷᱚᱨᱚᱢ, ᱚᱱᱟ ᱡᱟᱹᱛᱤᱢ ᱫᱟᱹᱲ ᱵᱟᱹᱜᱤ ᱠᱟᱛᱮᱢ ᱪᱟᱞᱟᱜ ᱠᱟᱱᱟ, ᱛᱮᱦᱮᱧ ᱵᱟᱝᱠᱷᱟᱱ ᱜᱟᱯᱟ ᱟᱢᱟᱜ ᱦᱚᱨ ᱛᱟᱢ ᱢᱩᱪᱟᱹᱫᱚᱜᱼᱟ᱾ ᱡᱟᱦᱟᱸ ᱡᱚᱦᱚᱜ ᱟᱢ ᱰᱷᱚᱰᱟᱢ ᱥᱮᱴᱮᱨᱟ, ᱩᱱ ᱡᱚᱦᱚᱜ ᱮᱢ ᱴᱷᱤᱠᱟᱹ ᱧᱟᱢᱟ ᱡᱮ ᱟᱢᱟᱜ ᱫᱚ ᱚᱠᱟ ᱰᱟᱦᱟᱨ ᱠᱟᱱᱟ ᱢᱮᱱᱛᱮ, ᱟᱢᱟᱜ ᱫᱚ ᱚᱠᱟ ᱦᱚᱨ ᱠᱟᱱᱟ ᱢᱮᱱᱛᱮ᱾ ᱛᱮᱦᱮᱧ ᱟᱢ ᱥᱟᱱᱛᱟᱲ ᱡᱟᱹᱛᱤᱢ ᱵᱤᱨᱳᱫᱷᱮᱜᱼᱟ, ᱢᱟᱱᱮ ᱫᱚ ᱟᱢᱛᱮ ᱟᱢᱟᱜ ᱡᱟᱦᱟᱸ ᱡᱟᱸᱜᱟ ᱛᱮᱢ ᱛᱤᱸᱜᱩ ᱟᱠᱟᱱ ᱫᱚ ᱚᱱᱟ ᱡᱟᱸᱜᱟ ᱨᱮᱢ ᱢᱟᱜᱚᱜ ᱠᱟᱱᱟ᱾ ᱡᱟᱦᱟᱸ ᱦᱤᱞᱳᱜ ᱡᱟᱸᱜᱟ ᱢᱟᱜ ᱠᱷᱟᱹᱱᱰᱤᱡᱚᱜᱼᱟ, ᱩᱱ ᱡᱚᱦᱚᱜ ᱮᱢ ᱴᱷᱤᱠᱟᱹᱭᱟ ᱡᱮ ᱱᱚᱣᱟ ᱫᱚ ᱟᱢᱟᱜ ᱡᱟᱸᱜᱟ ᱠᱟᱱᱟ ᱢᱮᱱᱛᱮ᱾ ᱚᱱᱟᱛᱮ ᱤᱧᱟᱹᱜ ᱱᱮᱦᱚᱨ ᱛᱟᱦᱮᱱ ᱠᱟᱱᱟ, ᱟᱢ ᱡᱩᱫᱤ ᱵᱟᱢ ᱠᱩᱥᱤᱭᱟᱜ ᱠᱟᱱᱟ, ᱚᱠᱟᱛᱮᱢ ᱪᱟᱞᱟᱣ ᱟᱠᱟᱱᱟ, ᱪᱟᱞᱟᱜ ᱢᱮ, ᱨᱟᱹᱥᱠᱟᱹ ᱡᱚᱝ ᱢᱮ᱾ ᱨᱟᱹᱥᱠᱟᱹ ᱵᱷᱟᱜᱟᱣ ᱠᱟᱛᱮ ᱛᱮᱦᱮᱧ ᱵᱟᱝᱠᱷᱟᱱ ᱜᱟᱯᱟᱢ ᱨᱩᱣᱟᱹᱲᱟ, ᱚᱱᱟ ᱫᱷᱚᱨᱚᱢ ᱚᱱᱟ ᱡᱟᱹᱛᱤ ᱛᱮᱢ ᱨᱩᱣᱟᱹᱲ ᱦᱤᱡᱩᱜᱼᱟ᱾ ᱛᱚ ᱚᱱᱟ ᱨᱮᱜᱮ ᱛᱟᱢᱟᱜ ᱨᱩᱣᱟᱹᱲ ᱨᱮᱭᱟᱜ ᱢᱮᱱᱟᱜᱼᱟ᱾ ᱚᱱᱟ ᱪᱮᱠᱟ ᱜᱮ ᱵᱷᱟᱹᱜᱤ ᱞᱮᱠᱟ ᱵᱟᱲᱟᱭ ᱫᱚᱦᱚ ᱠᱟᱜ ᱢᱮ, ᱟᱢ ᱚᱱᱟ ᱫᱚ ᱛᱤᱥ ᱦᱚᱸ ᱟᱞᱚᱢ ᱵᱤᱨᱳᱫᱟ᱾ ᱪᱮᱠᱟᱛᱮ? ᱛᱮᱦᱮᱧ ᱵᱟᱝᱠᱷᱟᱱ ᱜᱟᱯᱟ ᱟᱢ ᱚᱸᱰᱮ ᱜᱮᱢ ᱨᱩᱣᱟᱹᱲᱟ ᱟᱨ ᱚᱸᱰᱮ ᱜᱮ ᱯᱟᱨᱟᱝᱜᱚᱛᱛᱚᱢ ᱧᱟᱢᱟ᱾ ᱱᱚᱣᱟ ᱫᱚ ᱟᱢᱟᱜ ᱫᱚ ᱛᱮᱸᱜᱮᱱ ᱫᱷᱚᱨᱚᱢ ᱠᱟᱱ ᱛᱟᱯᱮᱭᱟ, ᱛᱚ ᱛᱮᱸᱜᱮᱱ ᱫᱷᱚᱨᱚᱢ ᱠᱟᱱ ᱛᱟᱢᱟ ᱱᱚᱣᱟ ᱟᱢᱟᱜ ᱥᱟᱱᱛᱟᱲ ᱥᱟᱶᱛᱟ ᱥᱟᱨᱱᱟ ᱫᱷᱚᱨᱚᱢ ᱫᱚ᱾ ᱟᱨ ᱡᱟᱦᱟᱸ ᱮᱴᱟᱜ ᱫᱷᱚᱨᱚᱢ ᱛᱮᱢ ᱪᱟᱞᱟᱣ ᱟᱠᱟᱱᱟ, ᱚᱱᱟ ᱫᱚ ᱦᱚᱭᱛᱳ ᱚᱱᱟ ᱫᱚ ᱜᱟᱯᱟᱞᱢᱟᱨᱟᱣ ᱡᱚᱝ, ᱞᱟᱹᱭ ᱡᱚᱝ ᱟᱨ ᱮᱲᱮ, ᱦᱚᱲ ᱮᱲᱮ ᱞᱮᱠᱟᱱ ᱫᱷᱚᱨᱚᱢ ᱠᱟᱱᱟ᱾ ᱦᱟᱹᱱᱤ ᱱᱟᱹᱭ ᱵᱷᱩᱞᱟᱹᱣ ᱠᱟᱛᱮ ᱠᱚ ᱚᱨ ᱤᱫᱤᱭᱮᱫ ᱠᱚᱣᱟ, ᱢᱮᱱᱠᱷᱟᱱ ᱫᱷᱚᱨᱚᱢ ᱫᱚ ᱵᱟᱝ ᱠᱟᱱᱟ, ᱤᱧ ᱫᱩᱧ ᱢᱮᱱᱟ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱮᱠᱥᱮᱯᱴ ᱵᱷᱤᱰᱤᱭᱳ, ᱡᱟᱦᱟᱸ ᱫᱚ ᱪᱮᱞᱮᱧᱡᱽ ᱠᱚ ᱮᱠᱥᱮᱯᱴ ᱠᱮᱫᱟ, ᱟᱯᱮ ᱯᱮ ᱧᱮᱞ ᱠᱮᱫ ᱜᱮᱭᱟ᱾ ᱛᱚ ᱭᱟᱨ ᱜᱟᱛᱮ ᱠᱚ, ᱱᱩᱠᱩ ᱡᱟᱦᱟᱸᱭ ᱯᱟᱹᱯᱤ ᱢᱟᱹᱱᱢᱤ ᱰᱩᱯᱞᱤᱠᱮᱴ ᱥᱟᱱᱛᱟᱞ ᱱᱤᱛᱚᱝ ᱚᱠᱟ ᱨᱮ ᱠᱚ ᱪᱩᱠᱩᱣᱟ, ᱚᱱᱟ ᱫᱚ ᱚᱠᱚᱭ ᱦᱚᱸ ᱵᱟᱝᱵᱚᱱ ᱵᱟᱲᱟᱭᱟ᱾ ᱴᱷᱤᱠ ᱜᱮᱭᱟ, ᱟᱯᱮ ᱯᱮ ᱧᱮᱞ ᱠᱚᱣᱟ ᱡᱮ ᱵᱚᱞᱮ ᱱᱚᱣᱟ ᱵᱷᱤᱰᱤᱭᱳ ᱡᱮ ᱪᱮᱞᱮᱧᱡᱽ ᱠᱚ ᱮᱠᱥᱮᱯᱴ ᱠᱮᱫᱟ, ᱛᱚᱵᱮ ᱩᱱᱠᱩ ᱠᱚ ᱚᱠᱟ ᱨᱮᱠᱚ ᱫᱟᱹᱲ ᱪᱩᱠᱩᱣᱟ ᱱᱟᱦᱟᱜ, ᱚᱱᱟ ᱫᱚ ᱟᱠᱚ ᱦᱚᱸ ᱵᱟᱠᱚ ᱵᱟᱲᱟᱭᱟ᱾ ᱜᱩᱰᱩ ᱞᱮᱠᱟ ᱵᱷᱩᱜᱟᱹᱜ ᱨᱮ, ᱚᱠᱟ ᱵᱷᱩᱜᱟᱹᱜ ᱨᱮᱠᱚ ᱵᱚᱞᱚᱜᱼᱟ, ᱢᱮᱱᱠᱷᱟᱱ ᱟᱠᱚ ᱦᱚᱸ ᱵᱟᱠᱚ ᱵᱟᱲᱟᱭᱟ᱾ ᱛᱚ ᱟᱯᱮ ᱯᱮ ᱧᱮᱞ ᱞᱮᱫ ᱜᱮᱭᱟ ᱱᱤᱭᱟᱹ ᱞᱟᱦᱟᱨᱮ ᱡᱮ ᱪᱮᱞᱮᱧᱡᱽ ᱞᱮᱫ ᱵᱚᱱᱟ ᱠᱚ ᱟᱨ ᱪᱮᱞᱮᱧᱡᱽ ᱠᱚ ᱮᱢᱟᱜ ᱵᱚᱱ ᱛᱟᱦᱮᱱᱟ, ᱪᱩᱱᱚᱛᱤ ᱠᱚ ᱮᱢᱟᱜ ᱵᱚᱱ ᱛᱟᱦᱮᱱᱟ, ᱟᱨ ᱱᱚᱣᱟ ᱦᱚᱸ ᱵᱟᱠᱚ ᱢᱮᱱ ᱞᱮᱫᱟ ᱡᱮ ᱵᱚᱞᱮ ᱱᱚᱣᱟ ᱱᱟᱢᱵᱟᱨ ᱨᱮ ᱡᱮ ᱰᱤᱵᱮᱴᱚᱜᱼᱟ ᱵᱚᱱ ᱥᱮ ᱚᱠᱟ ᱡᱟᱭᱜᱟ ᱨᱮᱵᱚᱱ ᱰᱤᱵᱮᱴᱚᱜᱼᱟ, ᱱᱚᱣᱟ ᱦᱚᱸ ᱵᱟᱝᱠᱚ ᱞᱟᱹᱭ ᱠᱟᱜᱼᱟ᱾ ᱟᱯᱮ ᱯᱮ ᱵᱟᱲᱟᱭ ᱜᱮᱭᱟ᱾ ᱛᱚ ᱱᱩᱠᱩ ᱡᱟᱦᱟᱸᱭ ᱵᱚᱱ ᱧᱮᱞ ᱠᱮᱫ ᱠᱚᱣᱟ ᱯᱟᱹᱦᱤᱞ ᱠᱞᱤᱯ ᱨᱮ ᱤᱝᱨᱮᱡᱽ ᱠᱟ ᱚᱞᱟᱫ, ᱱᱩᱠᱩ ᱫᱚ ᱮᱠ ᱱᱚᱢᱵᱚᱨ ᱪᱩᱛᱷᱤᱭᱟᱹ ᱠᱟᱱᱟ ᱠᱚ᱾ ᱟᱨ ᱱᱩᱠᱩ ᱫᱚ ᱠᱷᱟᱹᱞᱤ ᱥᱮᱛᱟ ᱞᱮᱠᱟ ᱵᱷᱩᱜ ᱜᱮᱠᱚ ᱵᱟᱲᱟᱭᱟ, ᱡᱮ ᱵᱷᱩᱜ ᱠᱮᱫᱟᱭ ᱟᱨ ᱜᱟᱡᱟᱲ ᱨᱮ ᱪᱩᱠᱩᱭᱱᱟ, ᱦᱚᱭᱛᱳ ᱚᱠᱟᱴᱟᱜ ᱵᱷᱩᱜᱟᱹᱜ ᱨᱮ ᱵᱚᱞᱚ ᱛᱷᱤᱨ ᱮᱱᱟ᱾ ᱱᱚᱝᱠᱟ ᱦᱚᱸ ᱟᱭᱢᱟ ᱫᱚᱢ ᱧᱮᱞ ᱟᱠᱟᱱᱟ᱾ ᱠᱟᱨᱚᱱ ᱱᱤᱭᱟᱹ ᱞᱟᱦᱟ ᱨᱮᱯᱮ ᱧᱮᱞ ᱞᱮᱫ ᱜᱮᱭᱟ ᱢᱤᱫᱴᱟᱝ ᱴᱤᱵᱷᱤ ᱯᱨᱳᱜᱨᱟᱢ ᱨᱮ ᱱᱚᱝᱠᱟ ᱚᱱᱟ ᱤᱝᱨᱮᱡᱽ ᱠᱟ ᱚᱞᱟᱫ ᱜᱮ ᱛᱟᱦᱮᱸ ᱠᱟᱱᱟ, ᱩᱱᱤ ᱦᱚᱸ ᱱᱟᱦᱟᱜ ᱰᱤᱵᱮᱴ ᱞᱮᱱᱟᱭ, ᱟᱵᱚᱨᱮᱱ ᱥᱟᱱᱛᱟᱞ ᱯᱟᱨᱜᱟᱱᱟ ᱨᱮᱱ ᱦᱚᱲ ᱥᱚᱸᱜᱮ ᱰᱤᱵᱮᱴ ᱧᱟᱯᱟᱢ ᱞᱮᱱᱟ, ᱱᱟᱦᱟᱜ ᱪᱮᱠᱟ ᱪᱚᱭ ᱛᱷᱟᱜ ᱛᱷᱚᱜ ᱪᱟᱵᱟᱭᱮᱱᱟ ᱟᱨ ᱱᱟᱦᱟᱜ ᱩᱱᱤ ᱡᱚᱵᱟᱵ ᱜᱮ ᱵᱟᱭ ᱮᱢ ᱫᱟᱲᱮᱭᱟᱫᱟ᱾ ᱚᱞᱪᱤᱠᱤ ᱵᱟᱨᱮᱛᱮ ᱰᱤᱵᱮᱴ ᱦᱩᱭ ᱞᱮᱱᱟ, ᱢᱮᱱᱠᱷᱟᱱ ᱩᱱᱤ ᱚᱠᱟ ᱥᱮᱫ ᱛᱮ ᱫᱟᱹᱲ ᱛᱟᱵ ᱠᱮᱫᱟ, ᱫᱤᱥᱟᱹ ᱵᱟᱭ ᱧᱟᱢ ᱞᱮᱫᱟ᱾ ᱛᱚ ᱴᱷᱤᱠ ᱩᱱᱤ ᱞᱮᱠᱟᱜᱮ ᱱᱩᱠᱩ ᱥᱟᱶᱛᱮ ᱦᱚᱸ ᱦᱩᱭᱩᱜᱚᱜᱼᱟ᱾ ᱛᱚ ᱤᱧ ᱠᱷᱚᱡᱚᱜ ᱠᱟᱱᱟ ᱥᱮ ᱟᱵᱚ ᱵᱚᱱ ᱠᱷᱚᱡᱚᱜ ᱠᱟᱱᱟ, ᱢᱟ ᱟᱵᱚ ᱥᱟᱢᱟᱝ ᱨᱮ ᱡᱟᱦᱟᱸ ᱠᱚ ᱪᱮᱞᱮᱧᱡᱽ ᱞᱮ, ᱡᱟᱦᱟᱸ ᱩᱱᱠᱩ ᱠᱚ ᱪᱩᱱᱚᱛᱤ ᱠᱚ ᱮᱢ ᱞᱮᱫᱟ, ᱟᱞᱮ ᱥᱤᱠᱟᱹᱨ ᱢᱮᱱᱟᱜ ᱞᱮᱭᱟ᱾ ᱟᱯᱮ ᱡᱩᱫᱤ ᱯᱮ ᱦᱮᱨᱮᱞ ᱠᱟᱱᱟ ᱟᱨ ᱡᱩᱫᱤ ᱥᱟᱹᱨᱤᱜᱮ ᱟᱯᱮ ᱨᱮᱱ ᱜᱚᱜᱚᱣᱟᱜ ᱛᱚᱣᱟ ᱯᱮ ᱧᱩ ᱟᱠᱟᱫ ᱠᱷᱟᱡ ᱥᱟᱱᱛᱟᱞ ᱯᱟᱨᱜᱟᱱᱟ ᱥᱟᱶᱛᱮ ᱴᱟᱠᱨᱟᱜ ᱞᱟᱹᱜᱤᱫ ᱛᱮ, ᱛᱟᱦᱞᱮ ᱦᱤᱡᱩᱜᱚᱜ ᱯᱮ᱾ ᱟᱨ ᱡᱟᱵ ᱜᱮ ᱚᱱᱟ ᱯᱩᱨᱩᱵᱚᱜᱼᱟ ᱡᱮ ᱵᱚᱞᱮ ᱥᱟᱱᱛᱟᱞᱤ ᱞᱤᱯᱤ ᱠᱳᱱᱳ ᱜᱟᱹᱞᱛᱤ ᱵᱟᱹᱱᱩᱜᱼᱟ, ᱛᱟᱦᱞᱮ ᱟᱯᱮ ᱫᱚ ᱠᱷᱟᱹᱴᱤ ᱜᱮ ᱤᱝᱨᱮᱡᱽ ᱠᱟ ᱚᱞᱟᱫ ᱠᱟᱱ ᱜᱮᱭᱟ ᱯᱮ᱾ ᱴᱷᱤᱠ ᱜᱮᱭᱟ, ᱛᱚ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱨᱟᱭ ᱪᱮᱫ ᱛᱟᱦᱮᱱᱟ ᱜᱟᱛᱮ ᱠᱚ, ᱟᱯᱮ ᱚᱵᱚᱥᱥᱳᱭ ᱱᱚᱣᱟ ᱠᱚᱢᱮᱱᱴ ᱨᱮᱯᱮ ᱵᱟᱲᱟᱭ ᱦᱚᱪᱚᱧᱟ ᱟᱨ ᱯᱮ ᱚᱱᱟ ᱨᱤᱯᱞᱟᱭ ᱚᱵᱚᱥᱥᱳᱭ ᱤᱧ ᱮᱢᱟ ᱨᱩᱣᱟᱹᱲ ᱯᱮᱭᱟ᱾ ᱟᱨ ᱦᱮᱸ, ᱱᱩᱠᱩᱣᱟᱜ ᱵᱟᱨᱮ ᱛᱮᱫᱚ ᱟᱞᱚᱯᱮ ᱦᱩᱫᱤᱥᱚᱜᱼᱟ ᱡᱮ ᱵᱷᱤᱰᱤᱭᱳ ᱪᱟᱵᱟᱜᱼᱟ, ᱱᱩᱠᱩ ᱵᱟᱨᱮᱛᱮ ᱟᱨᱦᱚᱸ ᱵᱷᱤᱰᱤᱭᱳ ᱦᱤᱡᱩᱜᱚᱜᱼᱟ ᱟᱨ ᱦᱤᱡᱩᱜ ᱛᱮᱜᱮ ᱛᱟᱦᱮᱱᱟ᱾ ᱡᱮᱫᱤᱱ ᱰᱤᱵᱮᱴ ᱦᱩᱭᱩᱜᱚᱜᱼᱟ ᱱᱟᱦᱟᱜ, ᱩᱱᱠᱩ ᱟᱨ ᱟᱵᱚ ᱢᱚᱫᱽᱫᱷᱮ ᱨᱮ ᱱᱤᱥᱪᱚᱭ ᱤᱧ ᱵᱟᱲᱟᱭ ᱦᱚᱪᱚ ᱵᱚᱱᱟ, ᱟᱨᱤᱧ ᱩᱫᱩᱜ ᱟᱵᱚᱱᱟ, ᱟᱨᱤᱧ ᱟᱸᱡᱚᱢ ᱦᱚᱪᱚ ᱵᱚᱱᱟ᱾ ᱛᱚ ᱚᱱᱟᱛᱤᱧ ᱢᱮᱱᱫᱟ, ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱ ᱠᱷᱟᱡ ᱚᱵᱚᱥᱥᱳᱭ ᱡᱚᱲᱟᱣ ᱨᱮᱜᱮ ᱛᱟᱦᱮᱱ ᱯᱮ, ᱟᱨ ᱵᱟᱯᱮ ᱡᱚᱲᱟᱣ ᱠᱟᱱ ᱠᱷᱟᱡ ᱚᱵᱚᱥᱥᱳᱭ ᱡᱚᱲᱟᱜ ᱛᱟᱵᱚᱱ ᱯᱮ᱾ ᱛᱟᱦᱚᱞᱮ ᱠᱷᱟᱡ ᱫᱚ ᱱᱤᱭᱟᱹ ᱯᱚᱨᱚᱵᱚᱨᱛᱤ ᱨᱮ ᱰᱤᱵᱮᱴ ᱟᱵᱚᱱ, ᱡᱟᱦᱟᱸ ᱵᱚᱱ ᱴᱤᱵᱷᱤ ᱨᱮᱵᱚᱱ ᱰᱤᱵᱮᱴᱚᱜᱼᱟ ᱥᱮ ᱢᱳᱵᱟᱭᱤᱞ ᱨᱮᱵᱚᱱ ᱰᱤᱵᱮᱴᱚᱜᱼᱟ, ᱛᱚ ᱥᱟᱱᱟᱢ ᱠᱤᱪᱷᱩ ᱤᱧ ᱵᱟᱲᱟᱭ ᱦᱚᱪᱚ ᱯᱮᱭᱟ, ᱰᱤᱵᱮᱴ ᱨᱮ ᱪᱮᱫ ᱪᱤᱠᱟᱹᱜ ᱠᱟᱱᱟ ᱵᱟᱝ ᱪᱤᱠᱟᱹᱜ ᱠᱟᱱᱟ, ᱥᱟᱱᱟᱢ ᱠᱤᱪᱷᱩ ᱟᱵᱚ ᱠᱚ ᱛᱟᱞᱟᱨᱮ ᱪᱮᱫ ᱪᱤᱠᱟᱹᱜ ᱠᱟᱱᱟ, ᱥᱟᱱᱟᱢ ᱠᱤᱪᱷᱩ ᱤᱧ ᱵᱟᱲᱟᱭ ᱦᱚᱪᱚᱧ ᱪᱮᱥᱴᱟᱭᱟ, ᱟᱨ ᱥᱮ ᱵᱟᱝ ᱵᱟᱲᱟᱭ ᱦᱚᱪᱚ ᱵᱚᱱᱟᱹᱧ, ᱴᱷᱤᱠ ᱜᱮᱭᱟ? ᱛᱚ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱨᱟᱭ ᱪᱮᱫ ᱛᱟᱦᱮᱱᱟ ᱜᱟᱛᱮ ᱠᱚ, ᱤᱧ ᱚᱵᱚᱥᱥᱳᱭ ᱯᱮ ᱵᱟᱲᱟᱭ ᱦᱚᱪᱚᱧᱟ, ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢᱟ ᱨᱩᱣᱟᱹᱲ ᱯᱮᱭᱟ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱢᱩᱪᱟᱹᱫ ᱮᱫᱟ, ᱟᱨ ᱱᱮᱠᱥᱴ ᱵᱚᱱ ᱧᱟᱯᱟᱢᱟ᱾ ᱢᱟ ᱛᱟᱦᱚᱞᱮ ᱵᱷᱤᱰᱤᱭᱳᱧ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾